ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱦᱮᱡ ᱠᱟᱱᱟᱞᱮ, ᱟᱹᱰᱤ ᱫᱤᱱ ᱞᱮ ᱦᱩᱭᱱᱟ᱾ ᱥᱩᱵᱚᱭ ᱦᱮᱡ ᱞᱮᱱᱟ ᱟᱹᱰᱤ ᱫᱤᱱ, ᱦᱟᱱᱮ ᱞᱟᱦᱟ ᱞᱤᱧ ᱦᱮᱡ ᱞᱮᱱ ᱩᱱ ᱛᱤᱨᱮ ᱦᱮᱡ ᱠᱟᱱᱟᱭ᱾ ᱫᱤᱭᱮ ᱛᱟᱞᱟᱨᱮ ᱚᱲᱟᱜ ᱞᱤᱧ ᱪᱟᱞᱟᱣ ᱞᱮᱱᱟ, ᱟᱨᱦᱚᱸ ᱢᱮᱱᱟᱭ ᱜᱮᱭᱟ ᱩᱱ ᱫᱤᱱ, ᱟᱹᱰᱤ ᱫᱤᱱ ᱦᱟᱸᱜ ᱦᱩᱭ ᱠᱟᱱᱟ ᱟᱨᱠᱤ᱾ ᱟᱨ ᱱᱤᱛᱚᱜ ᱫᱚᱯᱮ ᱵᱟᱲᱟᱭ ᱜᱮᱭᱟ, ᱤᱥᱠᱩᱞ ᱠᱚ ᱴᱷᱤᱠ ᱴᱷᱟᱠ ᱜᱮ ᱵᱟᱝ ᱦᱩᱭᱩᱜ ᱠᱟᱱᱟ, ᱡᱟᱦᱟᱱᱟᱜ ᱠᱷᱟᱱ ᱜᱮ ᱪᱷᱩᱴᱤ᱾ ᱟᱨ ᱟᱹᱰᱤ ᱥᱟᱺᱜᱤᱧ ᱨᱮ ᱯᱟᱲᱦᱟᱜ ᱛᱟᱞᱮᱭᱟ, ᱤᱱᱟᱹ ᱦᱚᱛᱮᱡ ᱛᱮ ᱟᱹᱜᱩ ᱞᱮᱫᱮᱭᱟᱠᱚ, ᱫᱤᱭᱮ ᱤᱥᱠᱩᱞ ᱠᱷᱩᱞᱟᱹᱣ ᱠᱟᱱᱟ᱾ ᱢᱟᱫᱽᱫᱷᱚᱢᱤᱠ, ᱩᱪᱪᱚ ᱢᱟᱫᱽᱫᱷᱚᱢᱤᱠ ᱟᱹᱰᱤ ᱫᱤᱱ ᱵᱚᱱᱫᱚ ᱤᱥᱠᱩᱞ ᱛᱟᱦᱮᱸ ᱠᱟᱱ ᱛᱟᱠᱚᱣᱟ᱾ ᱛᱟᱨᱯᱚᱨᱮ ᱥᱮᱛᱟᱜ ᱨᱮ ᱛᱮᱦᱮᱧ ᱫᱚᱭ ᱪᱟᱞᱟᱜ ᱠᱟᱱᱟ ᱵᱮᱨᱮᱫ ᱛᱚᱨᱟ, ᱟᱨ ᱟᱹᱞᱤᱧ ᱦᱚᱸ ᱱᱟᱜ ᱠᱷᱟᱱ ᱞᱤᱧ ᱪᱟᱞᱟᱜᱼᱟ᱾ ᱚᱱᱟ ᱠᱚᱜᱮ ᱥᱩᱵ ᱦᱚᱸ ᱵᱟᱭ ᱵᱩᱡᱽ ᱫᱟᱲᱮᱭᱟᱜ ᱠᱟᱱᱟ ᱡᱮ ᱵᱷᱤᱰᱤᱭᱳᱭᱮ ᱠᱟᱱ ᱛᱟᱦᱮᱸᱫ, ᱪᱳᱠᱳ ᱪᱳᱠᱳᱧ ᱵᱷᱤᱰᱤᱭᱳ ᱮᱫᱟ, ᱤᱱᱟᱹ ᱦᱚᱛᱮᱡ ᱛᱮ ᱱᱚᱜᱼᱚ ᱱᱚᱝᱠᱟᱧ, ᱢᱟᱱᱮ, ᱦᱟᱱᱛᱮ ᱱᱟᱛᱮ ᱠᱮᱢᱮᱨᱟᱜ ᱠᱟᱱᱟ, ᱴᱷᱤᱠ ᱴᱷᱟᱠ ᱜᱮ ᱵᱟᱝ ᱠᱮᱢᱮᱨᱟᱜ ᱠᱟᱱᱟ᱾ ᱟᱨ ᱚᱱᱟ ᱜᱮᱞᱮ ᱠᱚᱭᱚᱜᱮ ᱠᱟᱱᱟ᱾ ᱟᱨ ᱥᱚᱛᱛᱤ ᱠᱟᱛᱷᱟ ᱵᱚᱞᱛᱮ, ᱦᱳᱥᱴᱮᱞ ᱪᱟᱞᱟᱜ ᱫᱚ ᱫᱚᱢᱮ ᱫᱩᱠᱠᱷᱚ ᱜᱮ ᱵᱩᱡᱷᱟᱹᱜᱼᱟ, ᱵᱟᱝ ᱥᱮ? ᱢᱤᱫᱴᱮᱡ ᱪᱮᱫ ᱞᱮᱠᱟ ᱪᱚ ᱵᱩᱡᱷᱟᱹᱜᱼᱟ, ᱚᱲᱟᱜ ᱦᱚᱲ ᱠᱷᱚᱱ ᱥᱟᱺᱜᱤᱧ ᱨᱮ ᱛᱟᱦᱮᱸ, ᱯᱟᱲᱦᱟᱣ ᱦᱩᱭᱩᱜᱼᱟ, ᱢᱟᱱᱮ, ᱢᱤᱫᱴᱮᱱ ᱟᱞᱟᱫᱟ ᱜᱮ᱾ ᱠᱤᱱᱛᱩ ᱵᱷᱟᱜᱮ ᱦᱚᱸ ᱵᱩᱡᱷᱟᱹᱜᱼᱟ ᱜᱟᱛᱮ ᱥᱟᱶ ᱛᱟᱦᱮᱸ᱾ ᱢᱤᱫᱴᱮᱡ ᱜᱮ ᱫᱩᱠ ᱵᱩᱡᱷᱟᱹᱜᱼᱟ ᱡᱮ ᱚᱲᱟᱜ ᱦᱚᱲ ᱠᱷᱚᱱ ᱟᱹᱰᱤ ᱥᱟᱺᱜᱤᱧ ᱨᱤᱧ ᱛᱟᱦᱮᱱᱟ, ᱟᱨ ᱵᱷᱟᱜᱮ ᱜᱮ ᱵᱩᱡᱷᱟᱹᱜᱼᱟ ᱜᱟᱛᱮ ᱥᱟᱶ ᱛᱟᱦᱮᱸ, ᱢᱮᱥᱟᱢᱤᱥᱤ, ᱟᱹᱰᱤ ᱫᱤᱱ ᱯᱚᱨᱮ ᱜᱟᱛᱮ ᱥᱟᱶ ᱧᱟᱯᱟᱢ, ᱡᱷᱚᱛᱚ ᱚᱲᱟᱜ ᱠᱚ ᱪᱟᱞᱟᱣ ᱪᱟᱵᱟ ᱞᱮᱱᱟ, ᱡᱷᱚᱛᱚ ᱠᱚ ᱨᱩᱣᱟᱹᱲᱟ᱾ ᱟᱫᱚ ᱦᱳᱥᱴᱮᱞ ᱨᱮ ᱱᱚᱜᱼᱚᱭ ᱪᱟᱞᱟᱣ ᱱᱟᱠᱤᱱ, ᱤᱧ ᱵᱷᱟᱹᱭ ᱤᱫᱤ ᱦᱚᱴᱚ ᱠᱟᱜ ᱠᱤᱱᱟ, ᱵᱟᱥ ᱥᱴᱮᱱᱰ ᱫᱷᱟᱹᱵᱤᱡ ᱤᱫᱤ ᱦᱚᱴᱚ ᱠᱟᱜ ᱠᱤᱱᱟ, ᱫᱤᱭᱮ ᱚᱱᱛᱮ ᱠᱤᱱ ᱪᱟᱞᱟᱜᱼᱟ ᱟᱹᱠᱤᱱ ᱛᱮᱜᱮ᱾ ᱟᱨ ᱟᱹᱞᱤᱧ ᱦᱚᱸᱞᱤᱧ ᱪᱟᱞᱟᱜᱼᱟ ᱱᱟᱜ ᱠᱷᱟᱱ᱾ ᱟᱨ ᱠᱚᱣᱥᱤᱠ ᱮ ᱞᱟᱹᱭᱫᱟ, "ᱡᱷᱚᱛᱚ ᱯᱮ ᱵᱟᱹᱜᱤ ᱪᱟᱵᱟ ᱦᱚᱴᱚᱣᱟᱹᱧ ᱠᱟᱱᱟ᱾" ᱠᱚᱣᱥᱤᱠ ᱫᱚ ᱮᱠᱞᱟ ᱪᱟᱵᱟᱭᱮᱱᱟ ᱟᱫᱚ᱾ ᱟᱨ ᱟᱹᱞᱤᱧ ᱦᱚᱸ ᱦᱮᱡ ᱥᱚᱢᱚᱭ ᱵᱷᱤᱰᱤᱭᱳ ᱵᱟᱹᱞᱤᱧ ᱠᱚᱨᱟᱣ ᱠᱟᱫᱟ, ᱱᱤᱛᱚᱜ ᱞᱤᱧ ᱦᱮᱡ ᱟᱠᱟᱱᱟ᱾ ᱚᱨᱫᱷᱮᱠ ᱨᱟᱥᱛᱟ ᱯᱨᱟᱭ ᱚᱲᱟᱜ ᱨᱮᱱᱟᱜ ᱠᱟᱪᱷᱟ ᱠᱟᱪᱷᱤ ᱞᱤᱧ ᱛᱤᱭᱳᱜ ᱟᱠᱟᱫᱟ᱾ ᱱᱚᱰᱮ ᱵᱟᱥ ᱠᱷᱚᱱ ᱦᱮᱡ ᱠᱟᱛᱮ ᱞᱤᱧ ᱫᱩᱲᱩᱵ ᱟᱠᱟᱱᱟ᱾ ᱟᱨ ᱮᱛᱚ ᱩᱫᱽᱜᱟᱹᱨ ᱜᱚᱨᱚᱢ ᱵᱩᱡᱷᱟᱹᱜ ᱠᱟᱱᱟ, ᱤᱧ ᱫᱚ ᱢᱚᱱᱮ ᱞᱮᱫᱟ ᱡᱮ ᱨᱟᱵᱟᱝ ᱨᱟᱵᱟᱝ ᱵᱩᱡᱷᱟᱹᱜᱼᱟ, ᱨᱤᱢᱤᱞ ᱨᱤᱢᱤᱞ ᱵᱷᱟᱵᱽ ᱢᱮᱱᱟᱜᱼᱟ, ᱠᱤᱱᱛᱩ ᱵᱟᱝ, ᱯᱨᱚᱪᱩᱨ ᱜᱮ ᱩᱫᱽᱜᱟᱹᱨ ᱠᱟᱱᱟ᱾ ᱥᱳᱱᱟ ᱯᱷᱩᱞ ᱦᱟᱛᱟ ᱡᱟᱢᱟᱧ ᱦᱚᱨᱚᱜ ᱟᱫᱮ ᱛᱟᱦᱮᱸᱫ, ᱢᱟᱱᱮ ᱩᱫᱽᱜᱟᱹᱨ ᱛᱮ ᱜᱷᱟᱢᱟ ᱜᱷᱟᱢᱤ, ᱛᱤ ᱨᱮᱜᱮ ᱵᱟᱥ ᱠᱚ ᱛᱤᱸᱜᱩᱭᱮᱫᱟ ᱩᱱ ᱴᱷᱮᱱ ᱜᱮ ᱟᱨᱠᱤ, ᱦᱮᱸ, ᱩᱫᱽᱜᱟᱹᱨ ᱵᱩᱡᱷᱟᱹᱜ ᱠᱟᱱᱟ᱾ ᱟᱨ ᱵᱟᱥ ᱠᱚ ᱞᱟᱜᱟ ᱞᱮᱠᱷᱟᱱ ᱜᱮ ᱴᱷᱤᱠ ᱜᱮ ᱵᱩᱡᱷᱟᱹᱜ ᱠᱟᱱᱟ᱾ ᱢᱟᱱᱮ ᱮᱛᱚ ᱟᱹᱲᱤᱥ ᱜᱮ ᱵᱩᱡᱷᱟᱹᱜ ᱠᱟᱱᱟ, ᱜᱷᱩᱢ ᱴᱩᱢ ᱴᱷᱤᱠ ᱴᱷᱟᱠ ᱵᱟᱭ ᱥᱤᱛᱩᱝ ᱠᱟᱫᱟ᱾ ᱟᱨ ᱨᱤᱢᱤᱞ ᱨᱤᱢᱤᱞ ᱵᱷᱟᱵᱽ ᱢᱟᱱᱮ ᱦᱟᱞᱠᱟ ᱦᱟᱞᱠᱟ ᱢᱮᱱᱟᱜᱼᱟ᱾ ᱟᱨ ᱚᱲᱟᱜ ᱦᱚᱸᱜᱼᱚᱭ ᱞᱤᱧ ᱦᱮᱡ ᱮᱱᱟ, ᱚᱲᱟᱜ ᱦᱮᱡ ᱠᱟᱛᱮᱫ ᱞᱤᱧ ᱧᱮᱞ ᱮᱫᱟ ᱤᱭᱟᱹ ᱵᱚᱥᱛᱟ᱾ ᱟᱨ ᱢᱚᱥᱟᱨᱤ ᱠᱚᱧ ᱤᱭᱟᱹᱣᱫᱟ᱾ ᱢᱟᱱᱮ ᱵᱤᱪᱷᱱᱟᱹ ᱪᱮᱫ ᱤᱧ ᱞᱟᱹᱭᱟ, ᱡᱚᱠᱷᱚᱱ ᱜᱮ ᱵᱟᱞᱮ ᱛᱟᱦᱮᱱᱟ ᱥᱮ, ᱩᱱᱠᱮ ᱦᱚᱪᱪᱷᱮ ᱪᱩᱴᱤᱭᱟᱹ ᱠᱚ ᱵᱟᱪᱪᱟᱜ ᱜᱮᱭᱟ, ᱢᱟᱱᱮ ᱱᱚᱣᱟ ᱫᱚ ᱯᱩᱨᱟᱹ ᱢᱮᱱᱟᱜ ᱜᱮᱭᱟ, ᱯᱨᱚᱛᱤᱵᱟᱨ ᱜᱤᱧ ᱧᱮᱞ ᱮᱫᱟ᱾ ᱱᱚᱜᱼᱚᱭ ᱱᱤᱭᱟᱹ ᱫᱷᱟᱣ ᱦᱚᱸ, ᱠᱤᱱᱛᱩ ᱱᱤᱛᱚᱜ ᱫᱚ ᱵᱟᱝ ᱵᱩᱡᱷᱟᱹᱜᱚᱜ ᱠᱟᱱᱟ᱾ ᱡᱚᱠᱷᱚᱱ ᱵᱤᱪᱷᱱᱟᱹ ᱠᱚ ᱦᱩᱭᱱᱟ, ᱡᱷᱚᱛᱚᱭᱮᱱᱟ, ᱛᱟᱨᱯᱚᱨᱮ ᱟᱫᱚᱧ ᱞᱟᱹᱭᱟ ᱪᱩᱴᱤᱭᱟᱹ ᱨᱟᱜ ᱤᱧ ᱟᱸᱡᱚᱢ ᱮᱫᱟ ᱟᱨᱠᱤ ᱧᱤᱫᱟᱹ ᱵᱮᱲᱟ᱾ ᱢᱟᱱᱮ ᱠᱚ ᱵᱟᱪᱪᱟᱜ ᱜᱮᱭᱟ, ᱪᱮᱫ ᱤᱧ ᱢᱮᱛᱟ ᱯᱮᱭᱟ, ᱪᱩᱴᱤᱭᱟᱹ ᱨᱮᱱᱟᱜ ᱩᱛᱯᱟᱛ ᱵᱮᱥᱤ᱾ ᱧᱤᱫᱟᱹ ᱠᱷᱟᱱ ᱜᱩᱰᱩ ᱥᱤᱧ ᱢᱟᱨᱥᱟᱞ ᱫᱚ ᱪᱩᱴᱤᱭᱟᱹ᱾ ᱟᱨ ᱥᱳᱱᱟ ᱱᱚᱛᱮ ᱨᱮ ᱱᱟᱣᱟᱜ ᱠᱟᱱᱟᱭ, ᱵᱟᱭ ᱮᱢᱚᱜ ᱠᱟᱱᱟ, ᱟᱨ ᱵᱤᱥᱠᱩᱴᱮ ᱡᱚᱢ ᱮᱫᱟ᱾ ᱟᱨ ᱪᱮᱫ ᱤᱧ ᱢᱮᱛᱟ ᱯᱮᱭᱟ, ᱮᱛᱚ ᱡᱷᱚᱞ ᱟᱠᱟᱱᱟ ᱚᱲᱟᱜ ᱠᱚ, ᱵᱟᱝ ᱯᱚᱨᱤᱥᱠᱟᱨ ᱞᱮᱠᱷᱟᱱ ᱦᱚᱸ ᱵᱟᱝ ᱜᱟᱱᱚᱜᱼᱟ᱾ ᱟᱨ ᱤᱧ ᱫᱚ ᱡᱟᱢᱟ ᱢᱟᱢᱟ ᱵᱟᱹᱧ ᱯᱟᱞᱴᱟᱣ ᱠᱟᱱᱟ, ᱮᱠᱟᱞ ᱛᱤᱧ ᱞᱟᱹᱭᱫᱟ ᱡᱚᱜ ᱥᱟᱯᱷᱟᱭᱤᱧ, ᱛᱟᱨᱯᱚᱨᱮ ᱯᱟᱞᱴᱟᱣ ᱦᱩᱭᱩᱜᱼᱟ᱾ ᱟᱨ ᱛᱩᱯᱩ ᱠᱟᱛᱮ ᱜᱮᱞᱤᱧ ᱦᱮᱡ ᱟᱠᱟᱱᱟ ᱥᱮᱛᱟᱜ ᱨᱮ, ᱵᱟᱹᱞᱤᱧ ᱞᱟᱹᱭᱫᱟᱹᱧ ᱟᱨᱦᱚᱸ ᱛᱤᱨᱮᱢ ᱛᱩᱯᱩᱱᱟ, ᱪᱟᱞᱟᱣ ᱠᱟᱛᱮ ᱛᱩᱯᱩ ᱨᱮᱱᱟᱜ ᱤᱪᱪᱷᱟᱹ ᱪᱟᱵᱟᱜᱼᱟ ᱟᱨᱠᱤ, ᱤᱱᱟᱹ ᱛᱮ ᱚᱸᱰᱮ ᱠᱷᱚᱱ ᱜᱮ ᱮᱠᱟᱞ ᱛᱮ ᱛᱩᱯᱩ ᱠᱟᱛᱮ ᱞᱤᱧ ᱦᱮᱡ ᱟᱠᱟᱱᱟ᱾ ᱟᱨ ᱥᱳᱱᱟ ᱛᱚ ᱤᱧ ᱪᱷᱟᱲᱟ ᱵᱟᱭ ᱛᱟᱦᱮᱱ ᱠᱟᱱᱟ, ᱢᱟᱱᱮ ᱚᱞᱚᱥ ᱪᱟᱵᱟ ᱟᱠᱟᱱᱟ, ᱵᱤᱪᱷᱱᱟᱹ ᱠᱷᱚᱱ ᱵᱟᱭ ᱟᱬᱜᱚᱱ ᱠᱟᱱᱟ ᱟᱨᱠᱤ᱾ ᱟᱨ ᱱᱚᱜᱼᱚᱭ ᱱᱚᱣᱟ ᱠᱚᱨᱮ ᱪᱮᱫ ᱠᱚ ᱢᱮᱱᱟᱜ ᱛᱟᱹᱞᱤᱧᱟ, ᱚᱱᱟ ᱠᱚ ᱜᱩᱪᱷᱟᱹᱣ ᱦᱩᱭᱩᱜᱼᱟ᱾ ᱢᱟᱱᱮ ᱦᱮᱡ ᱛᱚᱨᱟ ᱠᱷᱚᱱ ᱠᱟᱹᱢᱤ ᱞᱟᱜᱟᱣ ᱠᱟᱱᱟ᱾ ᱚᱸᱰᱮ ᱫᱚ ᱫᱩᱲᱩᱵ ᱫᱩᱲᱩᱵ ᱤᱧ ᱡᱚᱢᱮᱫ ᱛᱟᱦᱮᱸᱫ, ᱢᱟᱱᱮ ᱫᱩᱲᱩᱵ ᱫᱩᱲᱩᱵ ᱵᱚᱞᱛᱮ ᱪᱮᱫ, ᱤᱪᱪᱷᱟᱹ ᱦᱩᱭᱱᱟ ᱤᱥᱤᱱ ᱠᱤᱫᱟᱹᱧ, ᱵᱟᱝ ᱤᱪᱪᱷᱟᱹ ᱦᱩᱭᱱᱟ ᱵᱟᱹᱧ ᱤᱥᱤᱱ ᱞᱮᱫᱟ, ᱚᱱᱮ ᱚᱱᱠᱟ ᱢᱤᱫᱴᱮᱱ ᱵᱮᱯᱟᱨ ᱛᱟᱦᱮᱱᱟ ᱥᱮ ᱚᱸᱰᱮ ᱫᱚ᱾ ᱟᱨ ᱱᱚᱸᱰᱮ ᱛᱚ ᱟᱨ ᱵᱟᱝ, ᱟᱨ ᱱᱚᱸᱰᱮ ᱫᱚ ᱤᱥᱤᱱ ᱛᱮ ᱵᱟᱫᱽᱫᱷᱚ, ᱦᱮᱸ ᱵᱟᱝ? ᱮᱱᱮ ᱤᱱᱟᱹᱜᱮ ᱢᱤᱫᱴᱮᱱ ᱤᱭᱟᱹ ᱵᱩᱡᱷᱟᱹᱜᱼᱟ᱾ ᱟᱨ ᱥᱳᱱᱟ ᱠᱚᱭᱚᱜ ᱵᱟᱲᱟᱭᱮᱫᱟᱭ᱾ ᱟᱨ ᱚᱱᱟᱴᱤᱡ ᱡᱟᱱᱞᱟ ᱫᱚ ᱠᱷᱩᱵ ᱮᱠᱴᱟ ᱵᱟᱹᱞᱤᱧ ᱡᱷᱤᱡ ᱜᱮᱭᱟ, ᱢᱟᱱᱮ ᱚᱱᱟ ᱫᱷᱟᱨᱮ ᱫᱚ ᱞᱟᱴᱟ ᱞᱟᱴᱟ ᱵᱷᱟᱵᱽ ᱜᱮ, ᱤᱱᱟᱹ ᱦᱚᱛᱮᱡ ᱛᱮ ᱵᱮᱥᱤ ᱵᱟᱹᱞᱤᱧ ᱡᱷᱤᱡ ᱜᱮᱭᱟ᱾ ᱪᱮᱫ ᱡᱚᱢ ᱫᱟᱢ ᱥᱳᱱᱟ? ᱞᱟᱹᱭ ᱢᱮᱥᱮ, ᱪᱮᱫ ᱮᱢ ᱡᱚᱢ ᱫᱟ? ᱞᱟᱹᱭ ᱢᱮ, ᱪᱮᱫ ᱮᱢ ᱡᱚᱢ ᱫᱟ? ᱵᱤᱥᱠᱩᱴ᱾ ᱵᱤᱥᱠᱩᱴ᱾ ᱚᱠᱟᱛᱮᱢ ᱪᱟᱞᱟᱣ ᱞᱮᱱᱟ? ᱵᱟᱡᱟᱨ᱾ ᱵᱟᱡᱟᱨ? ᱚ ᱡᱟᱞᱟ᱾ ᱵᱟᱡᱟᱨ ᱪᱟᱞᱟᱣ ᱞᱮᱱᱟ, ᱵᱟᱡᱟᱨ᱾ ᱪᱚ, ᱱᱚᱣᱟ ᱠᱚᱞᱟᱝ ᱯᱚᱨᱤᱥᱠᱟᱨ ᱜᱚᱫ ᱠᱟᱜ ᱜᱮ᱾ ᱵᱟᱥ ᱨᱮ ᱦᱚᱪᱪᱷᱮ ᱥᱳᱱᱟᱭ ᱡᱟᱹᱯᱤᱫ ᱟᱹᱜᱩ ᱞᱮᱫᱟ, ᱫᱤᱭᱮ ᱟᱨᱦᱚᱸ ᱦᱮᱡ ᱠᱟᱛᱮ ᱱᱚᱜᱼᱚᱭ ᱡᱟᱹᱯᱤᱫ ᱞᱮᱫᱟᱞᱤᱧ᱾ ᱛᱟᱨᱯᱚᱨᱮ ᱱᱚᱜᱼᱚᱭ ᱫᱟᱠᱟ ᱞᱤᱧ ᱤᱥᱤᱱ ᱠᱟᱫᱟ, ᱛᱮᱦᱮᱧ ᱫᱚ ᱪᱷᱳᱴᱳ ᱴᱩᱠᱩᱡ ᱨᱮᱜᱮ ᱞᱤᱧ ᱤᱥᱤᱱ ᱠᱟᱫᱟ, ᱠᱟᱨᱚᱱ ᱫᱚ ᱦᱩᱭᱩᱜ ᱠᱟᱱᱟ ᱠᱚᱢ ᱦᱚᱲ, ᱟᱨ ᱡᱩᱫᱤ ᱩᱱ ᱢᱟᱨᱟᱝ ᱴᱩᱠᱩᱡ ᱨᱮᱢ ᱤᱥᱤᱱᱟ, ᱢᱟᱱᱮ ᱟᱹᱰᱤ ᱩᱥᱛᱟᱹᱨ, ᱟᱹᱰᱤ ᱢᱟᱨᱟᱝ ᱴᱩᱠᱩᱡ ᱛᱟᱞᱮ, ᱮᱠᱫᱚᱢ 6-7 ᱡᱚᱱᱮᱢ ᱡᱚᱢᱟ ᱩᱱ ᱢᱟᱨᱟᱝ ᱴᱩᱠᱩᱡ ᱛᱮ᱾ ᱤᱱᱟᱹ ᱛᱮᱫᱚ ᱧᱤᱫᱟᱹ ᱵᱮᱲᱟ ᱫᱚ ᱵᱟᱝ ᱤᱥᱤᱱ ᱥᱟᱱᱟᱧ ᱜᱮᱭᱟ ᱵᱚᱲᱚ ᱴᱩᱠᱩᱡ ᱨᱮᱫᱚ᱾ ᱪᱷᱳᱴᱳ ᱴᱩᱠᱩᱡ ᱨᱮᱜᱮ ᱵᱷᱟᱜᱮᱧ ᱵᱩᱡᱟ᱾ ᱟᱨ ᱱᱚᱛᱮ ᱨᱮᱧ ᱪᱚᱸᱫᱟ ᱟᱠᱟᱫᱟ ᱩᱛᱩ ᱟᱨ ᱫᱟᱠᱟ ᱤᱥᱤᱱ ᱦᱩᱭ ᱟᱠᱟᱱ ᱛᱤᱧᱟᱹ᱾ ᱟᱨ ᱮᱛᱚ ᱜᱚᱨᱚᱢ ᱯᱟᱲᱟᱣ ᱠᱟᱱᱟ, ᱵᱷᱟᱜᱮ ᱜᱮ ᱵᱟᱭ ᱵᱩᱡᱷᱟᱹᱜᱼᱟ᱾ ᱵᱚᱲᱚ ᱦᱚᱲ ᱫᱚ ᱴᱷᱤᱠ ᱜᱮ, ᱠᱤᱱᱛᱩ ᱜᱤᱫᱽᱨᱟᱹ ᱮᱠᱫᱚᱢ ᱯᱩᱥᱨᱤ ᱛᱮᱠᱚ ᱯᱮᱨᱮᱡ ᱪᱟᱵᱟ ᱟᱠᱚᱣᱟ ᱱᱟᱜ ᱠᱷᱟᱱ᱾ ᱟᱨ ᱪᱮᱫ ᱞᱮᱠᱟ ᱫᱟᱹᱲ ᱵᱟᱲᱟ, ᱜᱚᱴᱟ ᱫᱩᱱᱤᱭᱟᱹᱭ ᱫᱟᱹᱲ ᱵᱟᱲᱟᱭᱟ, ᱠᱳᱱᱳ ᱛᱤᱸᱜᱩ ᱨᱮᱱᱟᱜ ᱤᱭᱟᱹ ᱵᱟᱹᱱᱩᱜ ᱛᱟᱭᱟ᱾ ᱦᱟᱯᱮ ᱦᱟᱯᱮ ᱛᱮᱜᱮ ᱛᱤᱭᱟᱹᱜ ᱠᱮᱫᱟ ᱟᱹᱰᱤ ᱥᱟᱺᱜᱤᱧ᱾ ᱟᱨ ᱵᱟᱦᱟ ᱠᱚᱦᱚᱸ ᱥᱩᱨᱩᱜ ᱠᱟᱱ ᱛᱟᱞᱮᱭᱟ, ᱤᱱᱟᱹ ᱦᱚᱛᱮᱡ ᱛᱮ ᱵᱤᱥᱮᱥ ᱠᱚᱨᱮ ᱟᱨᱚ ᱵᱮᱥᱤ ᱢᱟᱱᱮ ᱦᱮᱡ ᱨᱮᱱᱟᱜ ᱤᱪᱪᱷᱟᱹ ᱦᱩᱭᱮᱱ ᱛᱟᱹᱞᱤᱧᱟ ᱚᱲᱟᱜ᱾ ᱟᱨ ᱪᱮᱫ ᱤᱧ ᱢᱮᱛᱟ ᱯᱮᱭᱟ, ᱟᱨ ᱟᱹᱞᱤᱧ ᱵᱟᱹᱞᱤᱧ ᱵᱟᱲᱟᱭᱟ ᱡᱮ ᱰᱮᱴ ᱠᱚ ᱛᱟᱭᱚᱢ ᱟᱠᱟᱫ ᱛᱟᱞᱮᱭᱟ ᱢᱮᱱᱛᱮ᱾ ᱡᱩᱫᱤ ᱞᱤᱧ ᱵᱩᱡᱽ ᱠᱮᱭᱟ ᱟᱨ ᱵᱟᱨ ᱥᱤᱧ ᱜᱟᱱ ᱞᱤᱧ ᱛᱟᱦᱮᱸ ᱠᱚᱜᱼᱟ ᱦᱚᱭᱛᱳ᱾ ᱚᱲᱟᱜ ᱦᱮᱡ ᱠᱟᱛᱮ ᱞᱤᱧ ᱵᱩᱡᱽ ᱮᱫᱟ ᱡᱮ ᱰᱮᱴ ᱠᱚ ᱛᱟᱭᱚᱢ ᱟᱠᱟᱫᱟ᱾ ᱠᱳᱱᱳ ᱵᱮᱯᱟᱨ ᱵᱟᱝ ᱠᱟᱱᱟ, ᱮᱢᱱᱤ ᱛᱮᱜᱮ ᱚᱲᱟᱜ ᱦᱮᱡ ᱨᱮᱱᱟᱜ ᱤᱭᱟᱹ ᱛᱟᱦᱮᱸ ᱠᱟᱱᱟ ᱡᱮ ᱪᱟᱞᱟᱣ ᱦᱩᱭᱩᱜᱼᱟ᱾ ᱟᱹᱰᱤ ᱫᱤᱱ ᱞᱤᱧ ᱦᱩᱭᱱᱟ, ᱯᱨᱟᱭ 10-12 ᱫᱤᱱ ᱞᱮᱠᱟ ᱜᱮᱞᱤᱧ ᱦᱩᱭ ᱟᱠᱟᱱᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾